ᱤᱧ ᱦᱚᱸ ᱥᱟᱜᱮᱱ ᱫᱟ, ᱟᱢ ᱵᱮᱜᱚᱨ ᱵᱟᱹᱧ ᱛᱟᱦᱮᱸ ᱫᱟᱲᱮᱭᱟᱜ ᱠᱟᱱᱟ᱾ ᱪᱤᱠᱟᱹ ᱛᱮᱪᱚᱝ ᱱᱚᱣᱟ ᱢᱚᱱᱮ ᱥᱟᱨᱟ ᱜᱷᱟᱹᱲᱤ ᱟᱢ ᱞᱟᱹᱜᱤᱫ ᱮ ᱨᱟᱜ ᱦᱚᱢᱚᱨᱮᱜᱼᱟ᱾ ᱥᱟᱜᱮᱱ ᱫᱟ, ᱯᱟᱞᱮᱱ ᱱᱚᱝᱠᱟᱱ ᱚᱵᱚᱥᱛᱟ ᱨᱮ ᱟᱢᱮᱢ ᱵᱟᱹᱜᱤᱭᱟᱹᱧ ᱠᱷᱟᱱ ᱤᱧ ᱫᱚᱧ ᱜᱚᱡ ᱩᱛᱟᱹᱨᱚᱜᱼᱟ᱾ ᱮᱭ ᱴᱚᱭᱦᱟ, ᱱᱚᱝᱠᱟ ᱪᱟᱦᱟᱵ ᱠᱟᱛᱮ ᱫᱚ ᱪᱮᱫ ᱮᱢ ᱠᱚᱭᱚᱜ ᱟᱠᱟᱫᱼᱟ? ᱪᱮᱱᱮᱞ ᱢᱟᱲᱟᱝ ᱛᱮ ᱥᱟᱵᱥᱠᱨᱟᱭᱤᱵ ᱢᱮ᱾ ᱟᱨ ᱠᱩᱥᱤᱭᱟᱜ ᱠᱟᱱ ᱠᱷᱟᱱᱮᱢ ᱵᱷᱤᱰᱤᱭᱳ ᱛᱤᱧ ᱞᱟᱭᱤᱠ ᱢᱮ, ᱟᱨ ᱵᱟᱢ ᱠᱩᱥᱤᱭᱟᱜ ᱠᱟᱱ ᱠᱷᱟᱱ ᱰᱤᱥᱞᱟᱭᱤᱠ ᱢᱮ᱾ ᱵᱟᱢ ᱴᱷᱤᱠᱟᱹ ᱫᱟᱲᱮᱭᱟᱜ ᱠᱟᱱᱟ, ᱠᱷᱟᱹᱞᱤ ᱵᱷᱤᱰᱤᱭᱳ ᱧᱮᱞ ᱞᱟᱹᱜᱤᱫ ᱢᱟ ᱞᱟᱱᱟᱝ ᱞᱟᱱᱟᱝᱚᱜ ᱠᱟᱱᱟᱢ, ᱤᱧᱟᱹᱜ ᱪᱮᱱᱮᱞ ᱥᱟᱵᱥᱠᱨᱟᱭᱤᱵ ᱞᱟᱹᱜᱤᱫ ᱫᱚ ᱜᱟᱸᱰᱮ ᱛᱤ ᱛᱟᱢ ᱚᱰᱚᱠᱚᱜ ᱠᱟᱱᱟ᱾ ᱭᱟ ᱵᱷᱤᱰᱤᱭᱳ ᱦᱚᱸ ᱞᱟᱭᱤᱠ ᱢᱮ, ᱟᱨ ᱵᱟᱢ ᱠᱩᱥᱤᱭᱟᱜ ᱠᱟᱱ ᱠᱷᱟᱱ ᱰᱤᱥᱞᱟᱭᱤᱠ ᱢᱮ᱾ ᱵᱟᱢ ᱵᱩᱡᱷᱟᱹᱣ ᱫᱟᱲᱮᱭᱟᱜ ᱠᱟᱱᱟ ᱨᱚᱲ ᱫᱚ ᱵᱟᱝ ᱥᱮᱭᱟ? ᱦᱮᱸ, ᱚᱠᱟ ᱞᱮᱠᱟᱭᱟ ᱟᱢ ᱵᱟᱵᱟ ᱫᱚ ᱡᱟᱱᱟᱢ ᱞᱮᱫ ᱢᱮᱭᱟ ᱟᱢ ᱫᱚ? ᱵᱟᱢ ᱴᱷᱤᱠᱟᱹ ᱫᱟᱲᱮᱭᱟᱜ ᱠᱟᱱ ᱠᱷᱟᱱ ᱚᱱᱮ ᱫᱮᱭᱟ ᱴᱚᱭᱦᱟ ᱵᱟᱢ ᱧᱮᱞᱟᱢᱮᱜᱼᱟ? ᱵᱷᱤᱰᱤᱭᱳᱢ ᱪᱟᱹᱞᱩ ᱠᱮᱫ ᱫᱚ ᱚᱱᱟ ᱞᱟᱛᱟᱨ ᱨᱮ ᱟᱨᱟᱜ ᱜᱟᱜ ᱛᱮ ᱚᱞ ᱟᱠᱟᱱ ᱫᱚ ᱥᱟᱵᱥᱠᱨᱟᱭᱤᱵ, ᱚᱱᱟ ᱚᱛᱟᱭ ᱢᱮ᱾ ᱟᱨ ᱚᱱᱟ ᱡᱚᱡᱚᱢ ᱯᱟᱥᱴᱟ ᱨᱮ ᱢᱮᱱᱟᱜ ᱫᱚ ᱢᱮᱨᱚᱢ ᱜᱷᱟᱱᱴᱤ ᱞᱮᱠᱟᱱᱟᱜ, ᱚᱱᱟ ᱜᱷᱟᱱᱴᱤ ᱦᱚᱸ ᱚᱛᱟᱭ ᱢᱮ᱾ ᱟᱨ ᱚᱱᱮ ᱫᱚ ᱮᱸᱜᱟ ᱠᱟᱹᱴᱩᱵ ᱮ ᱫᱮᱠᱷᱟᱣ ᱟᱠᱟᱫ ᱪᱮᱛᱟᱱ ᱥᱮᱫ, ᱚᱱᱟ ᱫᱚ ᱞᱟᱭᱤᱠ ᱢᱮ᱾ ᱟᱨ ᱞᱟᱛᱟᱨ ᱥᱮᱫ ᱮᱸᱜᱟ ᱠᱟᱹᱴᱩᱵ ᱫᱮᱠᱷᱟᱣᱟᱜ ᱫᱚ ᱰᱤᱥᱞᱟᱭᱤᱠ ᱢᱮ᱾ ᱡᱚᱛᱚᱣᱟᱜ ᱤᱧ ᱞᱟᱹᱭ ᱟᱢᱟ ᱴᱚᱭᱦᱟ ᱵᱩᱠᱤ, ᱟᱢ ᱜᱮ ᱵᱟᱢ ᱵᱩᱡᱷᱟᱹᱣ ᱫᱟᱲᱮᱭᱟᱜ ᱠᱟᱱᱟ ᱵᱟᱪᱮᱭᱟ ᱴᱚᱭᱦᱟ ᱠᱟᱹᱧ ᱠᱟ᱾ ᱥᱟᱹᱨᱤᱜᱮ ᱯᱚᱨᱟᱱᱤ, ᱟᱢ ᱫᱚ ᱡᱟᱦᱟᱱᱟᱜ ᱜᱮᱢ ᱢᱮᱱ, ᱡᱟᱦᱟᱱᱟᱜ ᱜᱮᱢ ᱢᱚᱱᱮ, ᱟᱢᱟᱜ ᱤᱧᱟᱹᱜ ᱢᱚᱱᱮ ᱡᱟᱦᱟᱸ ᱦᱤᱞᱳᱜ ᱵᱚᱱ ᱛᱚᱯᱚᱞ ᱟᱠᱟᱱᱟ, ᱤᱱᱟᱹ ᱦᱤᱞᱳᱜ ᱠᱷᱚᱱ ᱱᱚᱣᱟ ᱤᱧᱟᱹᱜ ᱢᱚᱱᱮ ᱫᱚ ᱟᱢ ᱴᱷᱮᱱ ᱜᱮ᱾ ᱟᱨ ᱟᱢ ᱥᱮ ᱢᱤᱫ ᱰᱚᱸᱰᱮᱠ ᱤᱧ ᱵᱟᱹᱧ ᱧᱮᱞ ᱢᱮᱠᱷᱟᱱ ᱫᱚ ᱢᱤᱫ ᱰᱚᱸᱰᱮᱠ ᱦᱚᱸ ᱵᱟᱹᱧ ᱛᱟᱦᱮᱸ ᱫᱟᱲᱮᱭᱟᱜᱼᱟ᱾ ᱤᱧ ᱦᱚᱸ ᱥᱟᱜᱮᱱ ᱫᱟ, ᱟᱢ ᱵᱮᱜᱚᱨ ᱵᱟᱹᱧ ᱛᱟᱦᱮᱸ ᱫᱟᱲᱮᱭᱟᱜ ᱠᱟᱱᱟ᱾ ᱪᱤᱠᱟᱹ ᱛᱮᱪᱚᱝ ᱱᱚᱣᱟ ᱢᱚᱱᱮ ᱥᱟᱨᱟ ᱜᱷᱟᱹᱲᱤ ᱟᱢ ᱞᱟᱹᱜᱤᱫ ᱮ ᱨᱟᱜ ᱦᱚᱢᱚᱨᱮᱜᱼᱟ᱾ ᱥᱟᱜᱮᱱ ᱫᱟ, ᱯᱟᱞᱮᱱ ᱱᱚᱝᱠᱟᱱ ᱚᱵᱚᱥᱛᱟ ᱨᱮ ᱟᱢᱮᱢ ᱵᱟᱹᱜᱤᱭᱟᱹᱧ ᱠᱷᱟᱱ ᱤᱧ ᱫᱚᱧ ᱜᱚᱡ ᱩᱛᱟᱹᱨᱚᱜᱼᱟ᱾ ᱵᱟᱝ, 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 ᱯᱚᱨᱟᱱᱤ᱾ ᱟᱢ ᱤᱧ ᱵᱟᱹᱜᱤ ᱠᱟᱛᱮ ᱫᱚ ᱟᱞᱚᱢ ᱢᱮᱱᱟ᱾ ᱤᱧ ᱫᱚ ᱟᱢ ᱵᱟᱹᱜᱤ ᱠᱟᱛᱮ ᱢᱤᱫ ᱰᱚᱸᱰᱮᱠ ᱦᱚᱸ ᱵᱟᱹᱧ ᱛᱟᱦᱮᱸ ᱫᱟᱲᱮᱭᱟᱜᱼᱟ᱾ ᱯᱚᱨᱟᱱᱤ, ᱟᱨ ᱢᱤᱫ ᱫᱤᱱ ᱱᱚᱣᱟ ᱠᱟᱛᱷᱟ ᱟᱞᱚᱢ ᱢᱤᱛᱟᱹᱧᱟ᱾